ᱦᱮᱞᱳ ᱯᱷᱨᱮᱱᱰᱥ, ᱛᱟᱨ ᱤᱧ ᱜᱮ ᱵᱤᱢᱚᱞ ᱟᱨ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮᱭᱟ ᱱᱚᱣᱟ ᱢᱩᱨᱢᱩ ᱜᱳᱥᱴᱤ ᱚᱯᱷᱤᱥᱤᱭᱟᱞ ᱭᱩᱴᱩᱵ ᱪᱮᱱᱮᱞ ᱨᱮ᱾ ᱛᱚ ᱱᱟᱦᱟᱜ ᱥᱟᱱᱛᱷᱟᱞᱤ ᱢᱤᱭᱩᱡᱤᱠ ᱠᱚᱢᱭᱩᱱᱤᱴᱤ ᱠᱷᱚᱱ ᱛᱮᱦᱮᱧ ᱟᱹᱰᱤ ᱡᱚᱵᱚᱨᱫᱚᱥᱛ ᱯᱷᱮᱱᱴᱟᱥᱴᱤᱠ ᱯᱷᱳᱲᱩ ᱥᱮᱨᱮᱧ ᱟᱯᱮ ᱡᱚᱛᱚ ᱠᱚ ᱞᱟᱹᱜᱤᱫ ᱟᱹᱜᱩ ᱛᱤᱧ ᱦᱮᱡ ᱥᱮᱴᱮᱨ ᱟᱠᱟᱱᱟ᱾ ᱛᱚ ᱟᱥᱚᱜ ᱠᱟᱹᱱᱟᱹᱧ ᱥᱮ ᱟᱯᱮ ᱡᱚᱛᱚ ᱯᱮ ᱠᱩᱥᱤᱭᱟᱜᱼᱟ ᱢᱮᱱᱛᱮ᱾ ᱛᱚ ᱱᱤᱭᱟᱹ ᱚᱱᱟ ᱢᱟᱲᱟᱝ ᱛᱮ ᱡᱩᱫᱤ ᱱᱚᱣᱟ ᱵᱷᱤᱰᱤᱭᱳ ᱵᱟᱯᱮ ᱞᱟᱭᱤᱠ ᱠᱟᱜ ᱠᱷᱟᱱ ᱫᱚ ᱯᱷᱟᱴᱟᱯᱷᱟᱴ ᱞᱟᱭᱤᱠ ᱠᱟᱜ ᱯᱮ, ᱟᱨ ᱡᱩᱫᱤ ᱱᱚᱣᱟ ᱪᱮᱱᱮᱞ ᱯᱮ ᱱᱟᱣᱟ ᱜᱮ ᱠᱷᱟᱱ ᱯᱷᱟᱴᱟᱯᱷᱟᱴ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱫᱮᱞᱟ ᱛᱮᱦᱮᱧᱟᱜ ᱵᱷᱤᱰᱤᱭᱳ ᱵᱚ ᱮᱦᱚᱵ ᱞᱟᱹᱜᱤᱫ, ᱟᱨᱦᱚᱸ ᱡᱟᱦᱟᱸ ᱜᱮ ᱵᱷᱤᱰᱤᱭᱳ ᱱᱟᱦᱟᱜ ᱟᱹᱜᱩ ᱠᱟᱜ ᱡᱚᱛᱚ ᱨᱮᱭᱟᱜ ᱞᱤᱝᱠ ᱰᱤᱥᱠᱨᱤᱯᱥᱚᱱ ᱨᱮᱯᱮ ᱧᱟᱢᱟ, ᱛᱚ ᱪᱟᱞᱟᱣ ᱠᱟᱛᱮ ᱪᱮᱠ ᱟᱣᱩᱴ ᱛᱟᱵᱚᱱ ᱯᱮ᱾ ᱛᱚ ᱫᱮᱞᱟ ᱵᱷᱤᱰᱤᱭᱳ ᱵᱚ ᱮᱱᱡᱚᱭ ᱞᱟᱹᱜᱤᱫ᱾ ᱩᱥᱩᱞ ᱠᱩᱲᱤ ᱦᱚᱲᱢᱚᱭ ᱥᱚᱵᱷᱟᱭ ᱥᱮ, ᱢᱚᱦᱚᱨ ᱢᱩᱴᱷᱟᱹᱱ ᱥᱤᱱᱟᱹ ᱵᱚᱸᱜᱟ ᱠᱩᱲᱤ᱾ ᱟᱢ ᱧᱮᱞᱛᱮ ᱢᱚᱱᱮ ᱛᱤᱧ ᱫᱚ ᱥᱟᱨᱟ ᱜᱷᱟᱹᱲᱤ ᱠᱷᱟᱹᱞᱤ ᱵᱟᱹᱞᱤ, ᱠᱷᱟᱹᱞᱤ ᱵᱟᱹᱞᱤ, ᱠᱷᱟᱹᱞᱤ ᱵᱟᱹᱞᱤ᱾ ᱛᱤᱨᱮ ᱵᱟᱹᱱᱩᱜ ᱛᱟᱢᱟ ᱥᱟᱸᱠᱷᱟ ᱥᱟᱠᱚᱢ ᱪᱩᱲᱤ, ᱟᱢ ᱫᱚ ᱯᱟᱞᱮᱱ ᱯᱤᱭᱚᱨ ᱰᱟᱺᱜᱩᱣᱟᱹ ᱠᱩᱲᱤ᱾ ᱛᱤᱨᱮ ᱵᱟᱹᱱᱩᱜ ᱛᱟᱢᱟ ᱥᱟᱸᱠᱷᱟ ᱥᱟᱠᱚᱢ ᱪᱩᱲᱤ, ᱟᱢ ᱫᱚ ᱯᱟᱞᱮᱱ ᱯᱤᱭᱚᱨ ᱰᱟᱺᱜᱩᱣᱟᱹ ᱠᱩᱲᱤ᱾ ᱱᱚᱣᱟ ᱨᱮᱭᱟᱜ ᱯᱷᱩᱞ ᱥᱮᱨᱮᱧ ᱟᱵᱚ ᱵᱚ ᱧᱟᱢ ᱫᱟᱲᱮᱭᱟᱜᱼᱟ ᱢᱤᱨᱩᱜᱟᱲ ᱚᱯᱷᱤᱥᱤᱭᱟᱞ ᱭᱩᱴᱩᱵ ᱪᱮᱱᱮᱞ ᱨᱮ, ᱡᱟᱦᱟᱸ ᱫᱚ ᱢᱤᱫ ᱱᱟᱣᱟ ᱪᱮᱱᱮᱞ ᱠᱟᱱᱟ᱾ ᱛᱚ ᱚᱱᱟᱛᱮ ᱡᱟᱹᱨᱩᱲ ᱥᱟᱵᱥᱠᱨᱟᱭᱤᱵ ᱠᱟᱜ ᱛᱟᱵᱚᱱ ᱯᱮ, ᱞᱟᱛᱟᱨ ᱰᱤᱥᱠᱨᱤᱯᱥᱚᱱ ᱞᱤᱝᱠ ᱛᱟᱦᱮᱱᱟ, ᱛᱚ ᱪᱮᱠ ᱟᱣᱩᱴ ᱛᱟᱵᱚᱱ ᱯᱮ᱾ ᱛᱚ ᱫᱮᱞᱟ ᱵᱟᱲᱦᱟᱣ ᱞᱮᱱᱟ ᱢᱟᱲᱟᱝ ᱥᱮᱱᱟᱜ ᱵᱷᱤᱰᱤᱭᱳ ᱥᱮᱱ᱾ ᱡᱤᱞᱤᱧ ᱩᱨᱟᱢ ᱥᱟᱸᱜᱟᱛ ᱡᱟᱝ ᱦᱩᱧ ᱵᱟᱪᱷᱟᱣᱟᱢᱟ, ᱨᱚᱦᱚᱲ ᱫᱟᱠᱟ ᱥᱟᱶ ᱥᱟᱸᱜᱟᱛ ᱯᱟᱞᱮᱢ ᱫᱤᱡᱩ᱾ ᱧᱟᱢ ᱥᱩᱠ ᱛᱮ ᱥᱟᱸᱜᱟᱛ ᱰᱷᱮᱨ ᱦᱚᱸ ᱟᱞᱚᱢ ᱡᱚᱢ ᱠᱚ, ᱞᱟᱡ ᱦᱟᱹᱥᱩ ᱥᱟᱸᱜᱟᱛ ᱦᱚᱲᱢᱚ ᱠᱷᱟᱨᱟᱯ᱾ ᱧᱟᱢ ᱥᱩᱠ ᱛᱮ ᱥᱟᱸᱜᱟᱛ ᱰᱷᱮᱨ ᱦᱚᱸ ᱟᱞᱚᱢ ᱡᱚᱢ ᱠᱚ, ᱞᱟᱡ ᱦᱟᱹᱥᱩ ᱥᱟᱸᱜᱟᱛ ᱦᱚᱲᱢᱚ ᱠᱷᱟᱨᱟᱯ᱾ ᱦᱟᱹᱠᱩ ᱠᱩᱴᱤ ᱥᱟᱸᱜᱟᱛ ᱫᱚᱢᱮ ᱡᱚᱡᱚᱢ ᱥᱟᱱᱟᱧ, ᱦᱟᱹᱠᱩ ᱡᱟᱝᱜᱮ ᱫᱚᱢᱮᱧ ᱵᱚᱛᱚᱨᱟᱜᱼᱟ᱾ ᱛᱚ ᱟᱹᱰᱤ ᱫᱤᱱ ᱠᱷᱚᱱ ᱱᱚᱣᱟ ᱥᱮᱨᱮᱧ ᱨᱮᱭᱟᱜ ᱯᱷᱩᱞ ᱥᱮᱨᱮᱧ ᱛᱤᱥ ᱦᱤᱡᱩᱜᱼᱟ ᱛᱟᱺᱜᱤ ᱛᱟᱲᱟᱜ ᱨᱮᱵᱚ ᱛᱟᱦᱮᱸ ᱠᱟᱱᱟ᱾ ᱛᱚ ᱥᱮᱨᱮᱧ ᱦᱮᱡ ᱮᱱᱟ ᱵᱚᱸᱜᱟ ᱢᱟᱹᱭ ᱯᱨᱚᱰᱟᱠᱥᱚᱱ ᱭᱩᱴᱩᱵ ᱪᱮᱱᱮᱞ ᱨᱮ᱾ ᱛᱚ ᱪᱟᱞᱟᱣ ᱠᱟᱛᱮ ᱪᱮᱠ ᱟᱣᱩᱴ ᱛᱟᱵᱚᱱ ᱯᱮ ᱟᱨ ᱠᱚᱢᱮᱱᱴ ᱠᱟᱛᱮ ᱞᱟᱹᱭ ᱯᱮ ᱥᱮ ᱚᱠᱟ ᱞᱮᱠᱟ ᱦᱩᱭ ᱟᱠᱟᱱᱟ ᱢᱮᱱᱛᱮ᱾ ᱛᱚ ᱫᱮᱞᱟ ᱵᱟᱲᱦᱟᱣ ᱞᱮᱱᱟ ᱢᱟᱲᱟᱝ ᱥᱮᱱᱟᱜ ᱥᱮᱨᱮᱧ ᱥᱮᱱ, ᱟᱨᱦᱚᱸ ᱪᱮᱱᱮᱞ ᱦᱚᱸ ᱥᱟᱵᱥᱠᱨᱟᱭᱤᱵ ᱠᱟᱜ ᱛᱟᱵᱚᱱ ᱯᱮ᱾ ᱟᱯᱮ ᱫᱚ ᱫᱟᱫᱟ ᱨᱮ ᱨᱮᱸᱜᱮᱡ ᱦᱚᱲ ᱫᱚ ᱵᱩᱥᱩᱵ ᱠᱩᱸᱵᱟᱹ ᱚᱲᱟᱜ᱾ ᱟᱯᱮ ᱫᱚ ᱫᱟᱫᱟ ᱨᱮ ᱚᱡᱚᱭ ᱥᱚᱨᱮᱱ ᱛᱟᱹᱠᱤᱱᱟᱜ ᱱᱟᱣᱟ ᱥᱮᱨᱮᱧ ᱠᱤᱱ ᱥᱟᱯᱲᱟᱣ ᱟᱠᱟᱫ ᱯᱩᱛᱞᱩ ᱴᱩᱰᱩ ᱚᱯᱷᱤᱥᱤᱭᱟᱞ ᱭᱩᱴᱩᱵ ᱪᱮᱱᱮᱞ, ᱡᱟᱦᱟᱸ ᱨᱮᱭᱟᱜ ᱯᱷᱩᱞ ᱥᱮᱨᱮᱧ ᱟᱯᱮ ᱞᱟᱛᱟᱨ ᱰᱤᱥᱠᱨᱤᱯᱥᱚᱱ ᱨᱮᱯᱮ ᱧᱟᱢ ᱫᱟᱲᱮᱭᱟᱜᱼᱟ᱾ ᱛᱚ ᱪᱮᱠ ᱟᱣᱩᱴ ᱛᱟᱵᱚᱱ ᱯᱮ᱾ ᱛᱚ ᱫᱮᱞᱟ ᱵᱚᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱡᱷᱟᱲᱠᱷᱚᱸᱰ ᱫᱤᱥᱚᱢ ᱠᱚᱲᱟ ᱯᱟᱞᱮ ᱫᱚᱢᱮ ᱞᱮ ᱨᱮᱸᱜᱮᱡᱟ, ᱚᱱᱟ ᱛᱮᱜᱮ ᱩᱲᱤᱥᱥᱟ ᱠᱩᱲᱤ ᱵᱟᱠᱚ ᱠᱩᱥᱤᱭᱟᱜᱼᱟ᱾ ᱴᱟᱺᱰᱤ ᱫᱤᱥᱚᱢ ᱟᱹᱛᱩ ᱛᱟᱞᱮ ᱵᱟᱲᱜᱮ ᱫᱚᱢᱮ ᱜᱟᱡᱟᱲᱟ, ᱚᱱᱟ ᱛᱮᱜᱮ ᱩᱲᱤᱥᱥᱟ ᱠᱩᱲᱤ ᱵᱟᱠᱚ ᱠᱩᱥᱤᱭᱟᱜᱼᱟ᱾ ᱥᱤᱧ ᱵᱮᱲᱟ ᱥᱟᱜᱟᱛ ᱯᱟᱴᱤ, ᱧᱤᱫᱟᱹ ᱵᱮᱲᱟ ᱥᱤᱠᱲᱤ᱾ ᱚᱱᱟ ᱛᱮᱜᱮ ᱩᱲᱤᱥᱥᱟ ᱠᱩᱲᱤ ᱵᱟᱠᱚ ᱛᱟᱦᱮᱱᱟ᱾ ᱚᱱᱟ ᱛᱮᱜᱮ ᱩᱲᱤᱥᱥᱟ ᱠᱩᱲᱤ ᱵᱟᱠᱚ ᱛᱟᱦᱮᱱᱟ᱾ ᱛᱚ ᱱᱚᱣᱟ ᱡᱷᱟᱲᱠᱷᱚᱸᱰ ᱫᱤᱥᱚᱢ ᱠᱚᱲᱟ ᱥᱮᱨᱮᱧ ᱟᱵᱚ ᱵᱚᱱ ᱧᱟᱢ ᱫᱟᱲᱮᱭᱟᱜᱼᱟ ABCD Mardi official YouTube channel ᱨᱮ, ᱡᱟᱦᱟᱸ ᱫᱚ ᱯᱷᱩᱞ ᱥᱮᱨᱮᱧ ᱢᱮᱱᱟᱜᱼᱟ, ᱟᱯᱮ ᱪᱮᱠ ᱟᱣᱩᱴ ᱫᱟᱲᱮᱭᱟᱜᱼᱟ ᱯᱮ ᱟᱨ ᱮᱱᱡᱚᱭ ᱯᱮ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ ᱟᱨ ᱵᱚ ᱮᱱᱡᱚᱭ ᱞᱟᱹᱜᱤᱫᱼᱟ᱾ ᱨᱮᱞᱟᱝ ᱫᱩᱞᱟᱹᱲ ᱞᱮᱜᱼᱟ, ᱱᱮᱛᱟᱨ ᱦᱚᱧ ᱩᱭᱦᱟᱹᱨ ᱢᱮ᱾ ᱩᱭᱦᱟᱹᱨ ᱯᱤᱪᱷᱤ ᱢᱮᱫ ᱫᱟᱜ ᱡᱚᱨᱚ, ᱟᱢ ᱨᱩᱯ ᱜᱮ ᱡᱷᱟᱞᱠᱟ᱾ ᱩᱭᱦᱟᱹᱨ ᱯᱤᱪᱷᱤ ᱢᱮᱫ ᱫᱟᱜ ᱡᱚᱨᱚ, ᱟᱢ ᱨᱩᱯ ᱜᱮ ᱡᱷᱟᱞᱠᱟ᱾ ᱪᱤᱠᱟᱹᱧ ᱦᱤᱲᱤᱧ ᱢᱮᱭᱟ ᱡᱩᱨᱤ, ᱡᱟᱶᱟᱭ ᱠᱟᱛᱮ ᱨᱮᱦᱚᱸ᱾ ᱪᱤᱠᱟᱹᱧ ᱦᱤᱲᱤᱧ ᱢᱮᱭᱟ ᱡᱩᱨᱤ, ᱡᱟᱶᱟᱭ ᱠᱟᱛᱮ ᱨᱮᱦᱚᱸ᱾ ᱥᱤᱧ ᱧᱤᱫᱟᱹᱧ ᱩᱭᱦᱟᱹᱨ ᱢᱮᱭᱟ, ᱟᱢᱟᱜ ᱠᱟᱛᱷᱟᱧ ᱵᱷᱟᱹᱵᱤ᱾ ᱥᱤᱧ ᱧᱤᱫᱟᱹᱧ ᱩᱭᱦᱟᱹᱨ ᱢᱮᱭᱟ, ᱟᱢᱟᱜ ᱠᱟᱛᱷᱟᱧ ᱵᱷᱟᱹᱵᱤ᱾ ᱟᱨ ᱱᱚᱣᱟ ᱥᱮᱨᱮᱧ ᱫᱚ ᱚᱱᱛᱚᱨ ᱢᱚᱱᱮ ᱨᱮ ᱟᱹᱰᱤ ᱜᱟᱹᱦᱤᱨ ᱠᱷᱚᱱ ᱠᱚ ᱚᱞ ᱞᱮᱫ ᱛᱟᱦᱮᱸᱫ, ᱢᱚᱛᱞᱚᱵ ᱵᱚᱦᱩᱛ ᱦᱤ ᱯᱷᱤᱞᱤᱝᱥ ᱣᱟᱞᱟ ᱥᱮᱨᱮᱧ ᱠᱟᱱᱟ᱾ ᱛᱚ ᱟᱹᱞᱤᱧ ᱫᱚ ᱯᱟᱨᱥᱚᱱᱟᱞᱤ ᱵᱚᱦᱩᱛ ᱞᱤᱧ ᱯᱷᱤᱞ ᱠᱮᱜᱼᱟ, ᱟᱨ ᱟᱯᱮ ᱠᱚᱢᱮᱱᱴ ᱠᱟᱛᱮ ᱞᱟᱹᱭ ᱯᱮ ᱥᱮ ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ ᱢᱮᱱᱛᱮ᱾ ᱛᱚ ᱵᱟᱥ ᱭᱟᱨ, ᱛᱮᱦᱮᱧᱟᱜ ᱥᱮᱨᱮᱧ ᱠᱚ ᱱᱚᱰᱮ ᱜᱮ ᱢᱩᱪᱟᱹᱫᱟ, ᱟᱨ ᱟᱥᱚᱜ ᱠᱟᱹᱱᱟᱹᱧ ᱥᱮ ᱟᱯᱮ ᱛᱮᱦᱮᱧᱟᱜ ᱵᱷᱤᱰᱤᱭᱳ ᱦᱚᱸᱯᱮ ᱠᱩᱥᱤᱭᱟᱫᱟ ᱢᱮᱱᱛᱮ᱾ ᱟᱨ ᱛᱚ ᱱᱟᱦᱟᱜ ᱚᱠᱟᱴᱟᱜ ᱟᱯᱮᱭᱟᱜ ᱯᱷᱮᱵᱟᱨᱮᱴ ᱥᱮᱨᱮᱧ ᱛᱟᱦᱮᱸ ᱠᱟᱱᱟ, ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱟᱨ ᱡᱟᱦᱟᱸ ᱜᱮ ᱱᱟᱦᱟᱜ ᱛᱟᱨᱟ ᱢᱟᱨᱟ ᱪᱮᱱᱮᱞ ᱠᱚ ᱱᱟᱣᱟ ᱜᱮᱭᱟ, ᱛᱚ ᱡᱟᱹᱨᱩᱲ ᱛᱮ ᱥᱟᱯᱳᱨᱴ ᱠᱚᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱟᱵᱚ ᱵᱚᱱ ᱧᱟᱯᱟᱢᱟ ᱟᱨᱦᱚᱸ ᱱᱚᱝᱠᱟ ᱜᱮ ᱡᱚᱵᱚᱨᱫᱚᱥ ᱱᱟᱣᱟ ᱱᱟᱣᱟ ᱥᱮᱨᱮᱧ ᱠᱚ ᱥᱟᱶᱛᱮ᱾ ᱛᱟᱵ ᱛᱟᱠ ᱭᱟᱨ ᱤᱧ ᱜᱮ ᱵᱤᱫᱟᱹᱭ ᱢᱮᱱ ᱯᱮ᱾ ᱢᱩᱪᱟᱹᱫ ᱨᱮ ᱡᱚᱛᱚ ᱠᱚ ᱟᱹᱞᱤᱧ ᱯᱟᱦᱴᱟ ᱠᱷᱚᱱ ᱡᱚᱦᱟᱨ ᱟᱨ ᱵᱟᱭ ᱵᱟᱭ᱾ ᱡᱟᱦᱟᱸ ᱜᱮ ᱱᱟᱦᱟᱜ ᱵᱷᱤᱰᱤᱭᱳ ᱠᱚ ᱢᱮᱱᱟᱜᱼᱟ, ᱮᱱᱡᱚᱭ ᱛᱟᱵᱚᱱ ᱯᱮ᱾